ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱥᱟᱭ ᱥᱟᱭ ᱞᱟᱥᱟᱲᱦᱮᱫ ᱜᱩᱱᱢᱟᱱᱟᱣ ᱡᱚᱦᱟᱨ᱾ ᱟᱹᱞᱤᱧ ᱜᱮ ᱢᱟᱹᱱ ᱠᱟᱥᱨᱟᱭ ᱴᱩᱰᱩ, ᱟᱹᱛᱩ ᱫᱚ ᱟᱢᱰᱤᱦᱟᱹ ᱵᱩᱞᱩᱵᱩᱱᱤ, ᱳᱰᱤᱥᱟ, ᱢᱚᱭᱩᱨᱵᱷᱚᱸᱡᱽ ᱡᱤᱞᱟ ᱠᱷᱚᱱᱟᱜ᱾ ᱟᱨ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱᱟᱜ ᱟᱹᱞᱤᱧᱟᱜ ᱟᱺᱜᱤᱵᱷᱟᱨ ᱞᱮᱠᱟᱛᱮ ᱢᱮᱱᱟᱜᱼᱟ ᱚᱞ ᱤᱱᱰᱤᱭᱟ ᱥᱮᱸᱜᱮᱞ ᱥᱟᱨᱱᱟ ᱫᱷᱚᱨᱚᱢ ᱢᱟᱰᱣᱟ ᱨᱤᱱᱤᱡ ᱥᱟᱨᱥᱠᱚᱱᱟ ᱵᱞᱚᱠ ᱯᱨᱮᱥᱤᱰᱮᱱᱴ ᱞᱮᱠᱟᱛᱮ ᱞᱤᱧ ᱠᱟᱹᱢᱤ ᱠᱟᱱ ᱛᱟᱵᱚᱱᱟ᱾ ᱥᱟᱱᱟᱢ ᱠᱚ ᱛᱟᱞᱟᱨᱮ ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮ ᱟᱹᱞᱤᱧᱟᱜ ᱦᱚᱲ ᱠᱚ ᱵᱟᱲᱟᱭ ᱦᱚᱪᱚ ᱯᱮ ᱞᱟᱹᱜᱤᱫ ᱞᱮᱠᱟᱛᱮ ᱱᱚᱣᱟ ᱵᱷᱤᱰᱤᱭᱳ ᱞᱤᱧ ᱵᱮᱱᱟᱣᱮᱫᱼᱟ, ᱡᱮ ᱮᱦᱚᱵ ᱠᱷᱚᱱᱟᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱡᱟᱦᱟᱸᱭ ᱠᱚ ᱵᱟᱯᱮ ᱠᱩᱥᱤᱭᱟᱜ, ᱢᱮᱱᱠᱷᱟᱱ ᱟᱸᱡᱚᱢ ᱠᱟᱛᱮ ᱱᱚᱣᱟ ᱠᱟᱛᱷᱟ ᱵᱤᱪᱟᱹᱨ ᱡᱚᱝ ᱜᱮ ᱟᱹᱞᱤᱧ ᱞᱤᱧ ᱵᱷᱟᱹᱵᱤᱭᱟ ᱡᱮ ᱢᱟᱱᱮ ᱢᱟᱨᱟᱝ ᱞᱟᱹᱠᱛᱤᱭᱟᱱ ᱫᱚ᱾ ᱟᱨ ᱵᱟᱝᱠᱷᱟᱱ ᱱᱚᱣᱟ ᱫᱷᱟᱹᱨᱛᱤ ᱨᱮ ᱟᱹᱰᱤ ᱞᱮᱠᱟᱱᱟᱜ ᱤᱛᱤᱦᱟᱥ ᱠᱚ ᱢᱮᱱᱟᱜᱼᱟ, ᱟᱹᱰᱤ ᱞᱮᱠᱟᱱᱟᱜ ᱤᱛᱤᱦᱟᱥ ᱵᱟᱲᱟᱭ ᱠᱟᱛᱮ ᱟᱵᱚ ᱮᱲᱮ ᱮᱯᱮᱲᱮ ᱟᱵᱚ ᱪᱮᱛᱟᱱ ᱨᱮ ᱱᱤᱛᱚᱜ ᱫᱷᱟᱹᱨᱤᱡ ᱦᱤᱡᱩᱜ ᱠᱟᱱᱟ᱾ ᱚᱠᱟ ᱫᱚ ᱥᱟᱹᱨᱤ, ᱚᱠᱟ ᱫᱚ ᱠᱷᱟᱹᱞᱤ, ᱟᱵᱚ ᱜᱮ ᱵᱟᱝ ᱵᱚᱱ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱟᱹᱞᱤᱧ ᱫᱚ ᱱᱚᱣᱟ ᱢᱮᱱ ᱥᱟᱱᱟ ᱞᱤᱧᱟ, ᱡᱟᱦᱟᱸ ᱫᱚ ᱯᱤᱞᱪᱩ ᱟᱭᱳ ᱯᱤᱞᱪᱩ ᱵᱟᱵᱟ ᱛᱤᱠᱤᱱᱟᱜ ᱡᱟᱱᱟᱢ᱾ ᱯᱤᱞᱪᱩ ᱟᱭᱳ ᱯᱤᱞᱪᱩ ᱵᱟᱵᱟ ᱛᱤᱠᱤᱱ ᱟᱹᱰᱤ ᱞᱮᱠᱟᱱ ᱛᱮ ᱦᱚᱲ ᱵᱚ ᱡᱟᱱᱟᱢ ᱵᱚᱱ ᱵᱟᱰᱟᱭ ᱛᱟᱹᱠᱤᱱᱟ᱾ ᱯᱤᱞᱪᱩ ᱟᱭᱳ ᱯᱤᱞᱪᱩ ᱵᱟᱵᱟ ᱵᱟᱝᱢᱟ ᱥᱟᱜᱟᱫ ᱪᱟᱣᱞᱮ ᱦᱟᱺᱰᱤ ᱧᱩ ᱠᱟᱛᱮ ᱢᱟᱹᱱᱢᱤ ᱠᱤᱱ ᱵᱟᱹᱰ ᱞᱮᱫ ᱵᱚᱱᱟ᱾ ᱟᱵᱚ ᱥᱟᱱᱛᱟᱲ ᱠᱚᱣᱟᱜ ᱠᱤᱪᱷᱩᱜᱟᱱ ᱦᱤᱛᱟᱹᱞ ᱨᱮᱱᱟᱜ ᱦᱤᱸᱥ ᱞᱮᱠᱟᱛᱮ ᱵᱟᱰᱟᱭ ᱟᱠᱟᱫ ᱵᱚᱱ᱾ ᱢᱮᱱᱠᱷᱟᱱ ᱱᱚᱣᱟ ᱠᱚ ᱪᱮᱛᱟᱱ ᱨᱮ ᱟᱹᱞᱤᱧ ᱥᱟᱹᱨᱤ ᱟᱨ ᱠᱷᱟᱹᱞᱤ ᱜᱟᱹᱦᱤᱨ ᱥᱟᱺᱦᱤᱡ ᱪᱚᱨᱪᱟ ᱦᱚᱪᱚ ᱥᱟᱱᱟ ᱞᱤᱧᱟ ᱟᱵᱚ ᱠᱚ ᱛᱟᱞᱟᱨᱮ᱾ ᱱᱚᱣᱟ ᱫᱚ ᱱᱚᱝᱠᱟ ᱪᱚᱨᱪᱟ ᱦᱚᱪᱚ ᱥᱟᱱᱟ ᱞᱤᱧᱟ ᱡᱮ ᱤᱝᱞᱤᱥ ᱳᱞᱰ ᱥᱴᱳᱨᱤ ᱞᱟᱹᱭᱮᱫᱼᱟᱭ, ᱮᱰᱚᱢ ᱮᱱᱰ ᱟᱫᱤ ᱮᱰᱚᱢ, ᱟᱵᱚ ᱫᱚᱵᱚᱱ ᱢᱮᱱᱟ ᱯᱤᱞᱪᱩ ᱟᱭᱳ ᱯᱤᱞᱪᱩ ᱵᱟᱵᱟ᱾ ᱟᱨ ᱛᱟᱢᱤᱞ ᱨᱮᱱᱟᱜ ᱠᱤᱪᱷᱩᱜᱟᱱ ᱢᱟᱹᱱᱢᱤ ᱥᱤᱨᱤᱡᱽ ᱥᱮ ᱱᱚᱣᱟ ᱠᱟᱛᱷᱟᱭ ᱞᱟᱹᱭᱮᱜᱼᱟ, ᱮᱰᱚᱢ ᱮᱱᱰ ᱟᱫᱤ ᱮᱰᱚᱢ ᱜᱮ ᱟᱱ ᱠᱚᱨᱚᱝᱜᱚ ᱟᱨ ᱯᱮᱱ ᱠᱚᱨᱚᱝᱜᱚ ᱠᱚ ᱢᱮᱛᱟ ᱟᱹᱠᱤᱱ ᱠᱟᱱᱟ, ᱡᱟᱦᱟᱸ ᱫᱚ ᱟᱠᱚᱣᱟᱜ ᱛᱮᱫᱚ ᱟᱱ ᱠᱚᱨᱚᱝᱜᱚ ᱢᱟᱱᱮ ᱢᱤᱫᱴᱟᱝ ᱦᱟᱹᱬᱩ, ᱢᱟᱱᱮ ᱵᱟᱵᱟ ᱦᱟᱹᱬᱩ ᱟᱨ ᱢᱤᱫᱴᱟᱝ ᱟᱭᱳ ᱦᱟᱹᱬᱩ᱾ ᱟᱨ ᱱᱩᱠᱤᱱ ᱦᱟᱹᱬᱩ ᱦᱚᱛᱮᱡ ᱛᱮᱜᱮ ᱢᱟᱹᱱᱢᱤ ᱠᱚ ᱥᱤᱨᱤᱡᱽ ᱦᱮᱡ ᱟᱠᱟᱱᱟ, ᱟᱠᱚ ᱠᱚ ᱞᱟᱹᱭᱮᱜᱼᱟ᱾ ᱢᱮᱱᱠᱷᱟᱱ ᱟᱵᱚ ᱵᱚ ᱞᱟᱹᱭᱮᱜᱼᱟ ᱯᱤᱞᱪᱩ ᱟᱭᱳ ᱯᱤᱞᱪᱩ ᱵᱟᱵᱟ᱾ ᱢᱮᱱᱠᱷᱟᱱ ᱱᱚᱣᱟ ᱠᱚ ᱛᱟᱞᱟᱨᱮ ᱱᱟᱥᱮᱱᱟᱜ ᱱᱚᱰᱮ ᱜᱟᱹᱦᱤᱨ ᱵᱚᱱ ᱪᱚᱨᱪᱟᱭᱟ, ᱡᱮ ᱟᱵᱚ ᱠᱚ ᱪᱮᱛᱟᱱ ᱨᱮᱜᱮ ᱦᱟᱺᱰᱤ, ᱯᱤᱞᱪᱩ ᱟᱭᱳ ᱯᱤᱞᱪᱩ ᱵᱟᱵᱟ ᱛᱟᱹᱠᱤᱱ ᱥᱟᱜᱟᱫ ᱪᱟᱣᱞᱮ ᱦᱟᱺᱰᱤ ᱧᱩ ᱠᱟᱛᱮ ᱢᱟᱹᱱᱢᱤ ᱠᱤᱱ ᱵᱟᱹᱲᱜᱤ ᱞᱮᱫ ᱵᱚᱱᱟ ᱢᱮᱱᱛᱮ ᱞᱟᱹᱭ ᱮᱱᱟ᱾ ᱟᱨ ᱱᱩᱠᱩ ᱮᱰᱚᱢ ᱮᱸᱰᱟ ᱟᱫᱤ ᱮᱰᱚᱢ ᱪᱮ ᱟᱱ ᱠᱚᱨᱚᱝᱜᱚ ᱯᱮᱱ ᱠᱚᱨᱚᱝᱜᱚ ᱠᱚᱨᱮ ᱠᱷᱚᱱᱟᱜ ᱫᱚ ᱪᱮᱫᱟᱜ ᱦᱟᱺᱰᱤ ᱧᱩ ᱠᱟᱛᱷᱟ ᱱᱚᱣᱟ ᱵᱟᱠᱚ ᱚᱞ ᱞᱮᱫᱼᱟ? ᱪᱮᱫᱟᱜ? ᱪᱮᱫ ᱠᱷᱟᱹᱛᱤᱨ? ᱟᱹᱞᱤᱧᱟᱜ ᱢᱮᱱ ᱫᱚ ᱱᱚᱣᱟ, ᱟᱹᱞᱤᱧᱟᱜ ᱵᱩᱡᱷᱟᱹᱣ ᱦᱚᱪᱚ ᱞᱟᱹᱜᱤᱫ ᱛᱮ, ᱟᱯᱮ ᱠᱚ ᱵᱩᱡᱷᱟᱹᱣ ᱦᱚᱪᱚ ᱯᱮ ᱞᱟᱹᱜᱤᱫ ᱱᱚᱣᱟ ᱢᱮᱱ ᱥᱟᱱᱟᱭᱮᱫ ᱞᱤᱧᱟ ᱡᱮ ᱛᱮᱦᱮᱧ ᱡᱟᱦᱟᱸ ᱫᱚ 1905 ᱨᱮ ᱚᱞ ᱚᱰᱚᱠ ᱟᱠᱟᱱ ᱜᱩᱨᱩ ᱜᱚᱢᱠᱮ ᱡᱟᱱᱟᱢ ᱯᱚᱨᱮᱛᱮ, 1905 ᱨᱮ ᱡᱟᱱᱟᱢ ᱯᱚᱨᱮᱛᱮ, 1925 ᱯᱚᱨᱮᱛᱮ ᱚᱞᱮ ᱵᱮᱱᱟᱣ ᱥᱟᱹᱛ ᱠᱮᱫ ᱯᱚᱨᱮᱛᱮ ᱦᱤᱛᱟᱹᱞᱮ ᱵᱮᱱᱟᱣ ᱠᱮᱫᱼᱟ᱾ ᱟᱨ ᱚᱱᱟ ᱢᱟᱲᱟᱝ ᱞᱤᱯᱤ ᱠᱚ ᱵᱮᱱᱟᱣ ᱟᱠᱟᱱᱟ, ᱡᱟᱦᱟᱸ ᱫᱚ ᱨᱳᱢᱟᱱ ᱦᱩᱭᱮᱱ, ᱫᱮᱵᱽᱱᱟᱜᱤᱨᱤ ᱦᱩᱭᱮᱱ, ᱡᱟᱯᱟᱱᱤᱥ ᱦᱩᱭᱮᱱ, ᱟᱨᱦᱚᱸ ᱮᱢᱟᱱ ᱮᱢᱟᱱ ᱱᱚᱣᱟ ᱮᱴᱟᱜ ᱟᱫᱟᱨ ᱠᱟᱱᱴᱨᱤᱥ ᱠᱚᱨᱮ ᱡᱟᱦᱟᱸ ᱛᱤᱱᱟᱹᱜ ᱜᱮ ᱢᱟᱱᱮ ᱞᱤᱯᱤ ᱢᱮᱱᱟᱜᱼᱟ, ᱚᱱᱟ ᱞᱤᱯᱤ ᱠᱚᱫᱚ ᱢᱟᱱᱮ ᱟᱹᱰᱤ ᱢᱟᱲᱟᱝ ᱨᱮᱱᱟᱜ, ᱢᱟᱲᱟᱝ ᱨᱮ ᱵᱮᱱᱟᱣ ᱟᱠᱟᱱᱟ᱾ ᱢᱮᱱᱠᱷᱟᱱ 1905 ᱨᱮ ᱜᱩᱨᱩ ᱜᱚᱢᱠᱮ ᱡᱟᱱᱟᱢ ᱠᱟᱛᱮ 1925 ᱯᱚᱨᱮ ᱛᱮᱜᱮ ᱩᱱᱟᱹᱜ ᱥᱟᱹᱨᱤ ᱠᱟᱛᱷᱟᱭ ᱚᱞ ᱧᱟᱢ ᱠᱮᱜᱼᱟ ᱡᱮ ᱢᱟᱱᱮ ᱥᱟᱜᱟᱫ ᱪᱟᱣᱞᱮ ᱦᱟᱺᱰᱤ ᱧᱩ ᱠᱟᱛᱮ ᱜᱮ ᱢᱟᱹᱱᱢᱤ ᱫᱷᱟᱹᱨᱛᱤ ᱨᱮᱠᱚ ᱵᱟᱹᱲ ᱮᱱᱟ᱾ ᱟᱨ ᱱᱩᱠᱩ ᱵᱟᱹᱠᱤ ᱮᱴᱟᱜ ᱞᱤᱯᱤ ᱠᱚᱫᱚ ᱪᱮᱫᱟᱜ ᱵᱟᱠᱚ ᱚᱞ ᱧᱟᱢ ᱫᱟᱲᱮᱭᱟᱫᱟ ᱡᱮ ᱥᱟᱜᱟᱫ ᱪᱟᱣᱞᱮ ᱦᱟᱺᱰᱤ ᱧᱩ ᱠᱟᱛᱮ ᱫᱷᱟᱹᱨᱛᱤ ᱨᱮ ᱢᱟᱹᱱᱢᱤ ᱠᱚ ᱥᱤᱨᱤᱡᱽ ᱞᱮᱱᱟ ᱢᱮᱱᱛᱮ? ᱢᱮᱱᱠᱷᱟᱱ ᱱᱚᱰᱮ ᱠᱷᱚᱱᱟᱜ ᱟᱵᱚ ᱠᱤᱪᱷᱩᱜᱟᱱ, ᱠᱤᱪᱷᱩᱜᱟᱱ ᱫᱚ ᱵᱟᱝᱟ, ᱢᱮᱱ ᱞᱮᱠᱷᱟᱡ ᱥᱟᱹᱨᱤᱜᱮ ᱱᱚᱣᱟ ᱫᱚ ᱢᱤᱫᱴᱟᱝ ᱚᱞ ᱤᱛᱤᱦᱟᱥ ᱠᱟᱱᱟ᱾ ᱚᱠᱟ ᱫᱚ ᱥᱟᱹᱨᱤ ᱠᱟᱱᱟ, ᱚᱠᱟ ᱫᱚ ᱠᱷᱟᱹᱞᱤ ᱠᱟᱱᱟ, ᱛᱮᱦᱮᱧ ᱟᱵᱚ ᱠᱚ ᱵᱟᱵᱚ ᱛᱩᱞᱟᱹ ᱡᱚᱠᱷᱟ ᱫᱟᱲᱮ ᱠᱟᱣᱜᱼᱟ ᱟᱨ ᱵᱟᱵᱚ ᱛᱩᱞᱟᱹ ᱡᱚᱠᱷᱟ ᱫᱟᱲᱮᱭᱟᱜᱼᱟ ᱱᱤᱛᱚᱜ ᱫᱷᱟᱹᱨᱤᱡ ᱛᱮᱦᱚᱸ᱾ ᱪᱮᱫᱟᱜ ᱥᱮ ᱱᱤᱛᱚᱜ ᱧᱮᱞᱚᱜᱚᱜ ᱠᱟᱱᱟ, 1925 ᱯᱚᱨᱮᱛᱮ ᱚᱞ ᱵᱮᱱᱟᱣ ᱟᱠᱟᱱ ᱟᱨ ᱚᱱᱟ ᱢᱟᱲᱟᱝ ᱨᱮᱱᱟᱜ ᱞᱤᱯᱤ, ᱱᱚᱣᱟ ᱠᱚ ᱚᱱᱛᱚᱨ ᱜᱮᱭᱟ᱾ ᱡᱟᱦᱟᱸ ᱛᱤᱱᱟᱹᱜ ᱜᱮ ᱧᱮᱞᱚᱜ ᱠᱟᱱ, ᱵᱟᱭᱵᱮᱞ ᱦᱩᱭᱮᱱ, ᱜᱤᱛᱟ ᱦᱩᱭᱮᱱ, ᱠᱚᱨᱟᱱ ᱦᱩᱭᱮᱱ, ᱦᱤᱛᱟᱹᱞ ᱦᱩᱭᱮᱱ, ᱟᱨᱦᱚᱸ ᱚᱱᱠᱟᱜᱮ ᱟᱵᱚ ᱥᱟᱱᱛᱟᱲ ᱥᱚᱢᱟᱡᱽ ᱨᱮ ᱡᱟᱦᱟᱸ ᱛᱤᱱᱟᱹᱜ ᱥᱟᱹᱨᱤ ᱫᱷᱚᱨᱚᱢ ᱯᱩᱛᱷᱤ ᱠᱚ ᱦᱩᱭᱮᱱ, ᱱᱚᱣᱟ ᱠᱚ ᱤᱫᱤ ᱠᱟᱛᱮ ᱟᱵᱚ ᱛᱩᱞᱟᱹᱡᱚᱠᱷᱟ ᱜᱟᱹᱦᱤᱨ ᱥᱟᱺᱦᱤᱡ ᱫᱚᱨᱠᱟᱨ ᱡᱮ ᱥᱟᱹᱨᱤᱜᱮ ᱚᱱᱟ ᱚᱞ ᱤᱛᱤᱦᱟᱥ ᱥᱮ ᱚᱞ ᱫᱷᱚᱨᱚᱢ ᱯᱩᱛᱷᱤ ᱠᱚ ᱪᱮᱫᱟᱜ ᱵᱟᱝ ᱢᱤᱫ ᱞᱮᱱᱟ? ᱡᱚᱛᱚ ᱜᱮᱛᱚ ᱦᱩᱱᱟᱹᱝ ᱢᱤᱫ ᱜᱮᱠᱚ ᱚᱞ ᱠᱮᱭᱟ ᱡᱮ ᱢᱟᱱᱮ ᱫᱷᱟᱹᱨᱛᱤ ᱥᱤᱨᱤᱡᱽ, ᱢᱟᱹᱱᱢᱤ ᱥᱤᱨᱤᱡᱽ ᱫᱚ ᱦᱩᱱᱟᱹᱝ ᱡᱟᱦᱟᱸ ᱫᱚ ᱥᱮᱨᱟᱞᱤ ᱪᱮᱬᱮ ᱥᱮ ᱦᱟᱸᱥ ᱦᱟᱸᱥᱞᱤ ᱪᱮᱬᱮ, ᱥᱚᱨᱤ, ᱦᱟᱸᱥ ᱦᱟᱸᱥᱞᱤ ᱪᱮᱬᱮ ᱠᱷᱚᱱᱟᱜ ᱦᱩᱱᱟᱹᱝ ᱦᱮᱡ ᱠᱚᱜᱼᱟ᱾ ᱟᱨ ᱚᱱᱟ ᱞᱮᱠᱟᱜᱮ ᱢᱟᱹᱱᱢᱤ ᱥᱤᱨᱤᱡ ᱫᱚ ᱩᱱᱠᱤᱱ ᱵᱟᱨᱭᱟ ᱢᱟᱹᱱᱢᱤ ᱴᱷᱮᱱ ᱠᱷᱚᱱᱟᱜ ᱥᱟᱜᱟᱫ ᱪᱟᱣᱞᱮ ᱦᱟᱺᱰᱤ ᱧᱩ ᱠᱟᱛᱮ ᱦᱩᱱᱟᱹᱝ ᱡᱚᱛᱚ ᱜᱮ ᱠᱚ ᱚᱞ ᱠᱮᱭᱟ᱾ ᱢᱮᱱᱠᱷᱟᱱ ᱱᱚᱣᱟ ᱦᱤᱛᱟᱹᱞ ᱵᱟᱠᱷᱮᱬ ᱥᱟᱞᱟᱜ ᱛᱮ ᱦᱤᱛᱟᱹᱞ ᱟᱨᱦᱚᱸ ᱵᱟᱭᱵᱮᱞ ᱠᱚ ᱮᱢᱟᱱ ᱛᱮᱭᱟᱜ ᱡᱟᱦᱟᱸ ᱛᱤᱱᱟᱹᱜ ᱜᱮ ᱢᱟᱱᱮ ᱱᱚᱣᱟ ᱫᱷᱚᱨᱚᱢ ᱯᱩᱛᱷᱤ ᱠᱚ, ᱢᱟᱱᱮ ᱮᱴᱟᱜ ᱦᱤᱱᱫᱩ ᱫᱷᱚᱨᱚᱢ ᱨᱮᱱᱟᱜ ᱦᱩᱭᱮᱱ ᱥᱮ ᱤᱥᱟᱹᱭ ᱨᱮᱱᱟᱜ ᱦᱩᱭᱮᱱ, ᱢᱩᱥᱞᱤᱢ ᱠᱚᱣᱟᱜ ᱦᱩᱭᱮᱱ, ᱥᱟᱱᱛᱟᱲ ᱠᱚᱣᱟᱜ ᱦᱩᱭᱮᱱ, ᱢᱮᱱᱠᱷᱟᱱ ᱱᱚᱣᱟ ᱫᱷᱚᱨᱚᱢ ᱯᱩᱛᱷᱤ ᱠᱚ ᱪᱮᱫᱟᱜ ᱵᱟᱭ ᱢᱤᱫᱚᱜ ᱠᱟᱱᱟ? ᱱᱚᱰᱮ ᱠᱷᱚᱱᱟᱜ ᱟᱵᱚ ᱵᱮᱥ ᱴᱷᱤᱠ ᱵᱩᱡᱷᱟᱹᱣ ᱟᱨ ᱵᱟᱲᱟᱭ ᱦᱚᱪᱚ ᱵᱚᱱ ᱞᱟᱹᱜᱤᱫ ᱫᱚ ᱱᱚᱣᱟ ᱜᱮ, ᱡᱮ ᱫᱷᱚᱨᱚᱢ ᱨᱮᱱᱟᱜ ᱦᱟᱺᱰᱤ ᱫᱚ ᱛᱮᱦᱮᱧ ᱵᱟᱭ ᱦᱩᱭ ᱫᱟᱲᱮᱭᱟᱜᱼᱟ᱾ ᱚᱱᱟ ᱠᱷᱟᱹᱛᱤᱨ ᱫᱷᱚᱨᱚᱢ ᱧᱩᱛᱩᱢ ᱛᱮᱢ ᱪᱚᱰᱚᱨᱮᱜᱼᱟ, ᱦᱟᱲᱟᱢ ᱦᱚᱲ ᱠᱚ ᱧᱩᱛᱩᱢ ᱛᱮᱢ ᱪᱚᱰᱚᱨᱮᱜᱼᱟ, ᱪᱚᱰᱚᱨ ᱢᱮ᱾ ᱡᱟᱦᱟᱸ ᱞᱮᱠᱟ ᱫᱚ ᱜᱩᱨᱩ ᱜᱚᱢᱠᱮ ᱱᱤᱛᱚᱜ ᱫᱷᱟᱹᱨᱤᱡ ᱵᱚᱱ ᱪᱚᱰᱚᱨᱟᱭ ᱠᱟᱱᱟ᱾ ᱜᱩᱨᱩ ᱜᱚᱢᱠᱮ ᱡᱟᱦᱟᱸ ᱞᱮᱠᱟ ᱯᱷᱚᱲ ᱯᱟᱠᱚᱲ ᱡᱚᱢᱮ ᱠᱚ ᱵᱟᱲᱟᱭ ᱛᱮ ᱯᱷᱚᱲ ᱯᱟᱠᱚᱲ ᱠᱚ ᱮᱢᱟᱭ ᱠᱟᱱᱟ, ᱯᱩᱸᱜᱤ ᱥᱮ ᱥᱤᱜᱟᱨᱮᱴ ᱠᱚᱭ ᱧᱩᱭ, ᱟᱡ ᱥᱯᱮᱥᱟᱞ ᱞᱮᱠᱟᱛᱮ ᱤᱭᱩᱡᱮᱫ ᱠᱷᱟᱹᱛᱤᱨ ᱛᱮ, ᱤᱭᱩᱡᱮᱫ ᱛᱟᱦᱮᱸᱫ ᱛᱮ ᱥᱤᱜᱟᱨᱮᱴ ᱠᱚᱦᱚᱸ ᱠᱚ ᱵᱚᱸᱜᱟ ᱟᱭ ᱠᱟᱱᱟ ᱡᱚᱜᱚ ᱡᱚᱜᱚ ᱨᱮ᱾ ᱢᱮᱱᱠᱷᱟᱱ ᱱᱚᱜᱼᱚ ᱱᱟ ᱠᱚ ᱩᱱᱤᱭᱟᱜ ᱥᱯᱮᱥᱟᱞᱤᱥᱴ ᱵᱟᱲᱟᱭ ᱠᱟᱛᱮ, ᱥᱯᱮᱥᱟᱞ ᱵᱟᱲᱟᱭ ᱠᱟᱛᱮ ᱩᱱᱤ ᱠᱚ ᱮᱢᱟᱭ ᱠᱟᱱᱟ ᱡᱟᱦᱟᱸ ᱞᱮᱠᱟ, ᱚᱱᱮ ᱚᱱᱠᱟᱜᱮ ᱟᱵᱚᱨᱮᱱ ᱦᱟᱲᱟᱢ ᱠᱚ ᱟᱵᱚ ᱵᱚᱱ ᱧᱩᱭᱮᱫ ᱛᱟᱦᱮᱸᱫ ᱠᱚ, ᱮᱢᱟ ᱟᱠᱚ ᱠᱟᱱᱟ ᱵᱚᱱ᱾ ᱥᱮ ᱥᱟᱹᱨᱤᱜᱮ ᱚᱱᱟ ᱫᱷᱟᱹᱨᱛᱤ ᱥᱤᱨᱤᱡᱽ ᱥᱮ ᱢᱟᱹᱱᱢᱤ ᱥᱤᱨᱤᱡᱽ ᱠᱷᱚᱱᱟᱜ ᱱᱚᱣᱟ ᱦᱮᱡ ᱥᱤᱨᱡᱚᱱ ᱟᱹᱜᱩ ᱟᱠᱟᱱᱟ, ᱱᱚᱝᱠᱟᱱᱟᱜ ᱨᱮ ᱡᱩᱫᱤ ᱛᱩᱞᱟᱹ ᱡᱚᱠᱷᱟ ᱵᱚᱱ ᱦᱤᱡᱩᱜᱼᱟ, ᱛᱟᱦᱚᱞᱮ ᱠᱷᱟᱱ ᱫᱚ ᱛᱩᱞᱟᱹ ᱡᱚᱠᱷᱟ ᱨᱮᱜᱮ ᱵᱟᱝ ᱥᱮᱴᱮᱨᱚᱜ ᱠᱟᱱᱟ᱾ ᱥᱟᱱᱟᱢ ᱠᱚᱜᱮ ᱟᱹᱞᱤᱧᱟᱜ ᱟᱨᱦᱚᱸ ᱞᱟᱦᱟ ᱛᱮᱱᱟᱜ ᱪᱮ ᱱᱤᱭᱟᱹ ᱯᱚᱨᱮ ᱛᱮᱱᱟᱜ ᱵᱷᱤᱰᱤᱭᱳ ᱠᱚ ᱧᱮᱞ ᱞᱟᱹᱜᱤᱫ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱠᱩᱥᱤᱭᱟᱜ ᱠᱟᱱ ᱠᱷᱟᱡ ᱫᱚ ᱞᱟᱭᱤᱠ ᱯᱮ, ᱥᱮᱭᱟᱨ ᱯᱮ, ᱦᱚᱲ ᱠᱚ ᱴᱷᱮᱱ ᱟᱯᱮ ᱠᱚ ᱛᱟᱵᱚᱱ ᱱᱚᱝᱠᱟᱱᱟᱜ ᱵᱷᱤᱰᱤᱭᱳ ᱵᱟᱲᱟᱭ ᱦᱚᱪᱚᱭ ᱞᱟᱹᱜᱤᱫ ᱥᱮ ᱱᱚᱣᱟ ᱵᱷᱤᱰᱤᱭᱳ ᱛᱤᱱᱟᱹᱜ ᱥᱟᱹᱨᱤ ᱛᱤᱱᱟᱹᱜ ᱠᱷᱟᱹᱞᱤ ᱛᱩᱞᱟᱹ ᱡᱚᱠᱷᱟᱭ ᱞᱟᱹᱜᱤᱫ ᱟᱹᱞᱤᱧ ᱥᱟᱞᱟᱜ ᱦᱚᱸ ᱯᱮ ᱨᱚᱯᱚᱲ ᱫᱟᱲᱮᱭᱟᱜᱼᱟ 9556080338, ᱫᱩᱥᱨᱟᱹ ᱛᱮ 9556080338, ᱡᱟᱦᱟᱸᱭ ᱠᱚ ᱠᱚᱱᱴᱟᱠᱴ ᱠᱟᱛᱮ ᱦᱚᱸᱯᱮ ᱜᱟᱯᱟᱞᱢᱟᱨᱟᱣ ᱫᱟᱲᱮᱭᱟᱜᱼᱟ᱾ ᱟᱨ ᱥᱟᱹᱨᱤ ᱟᱨ ᱠᱷᱟᱹᱞᱤ ᱱᱚᱣᱟ ᱫᱷᱟᱹᱨᱛᱤ ᱨᱮ ᱥᱤᱨᱤᱡᱽ ᱟᱠᱟᱱ ᱡᱟᱦᱟᱸ, ᱚᱱᱟ ᱫᱚ ᱢᱟᱱᱮ ᱛᱩᱞᱟᱹᱡᱚᱠᱷᱟ ᱵᱟᱭ ᱜᱟᱱᱚᱜᱼᱟ ᱱᱤᱛᱚᱜ ᱞᱮᱠᱟᱱ ᱡᱩᱜᱽ ᱨᱮᱫᱚ᱾ ᱢᱮᱱᱠᱷᱟᱱ ᱟᱵᱚ ᱢᱟᱨᱥᱟᱞ ᱰᱟᱦᱟᱨ ᱛᱮ ᱪᱟᱞᱟᱜ ᱞᱟᱹᱜᱤᱫ ᱠᱩᱨᱩᱢᱩᱴᱩᱭ ᱛᱟᱵᱚᱱ ᱯᱮ, ᱡᱩᱢᱤᱫ ᱛᱮᱜᱮ ᱡᱤᱛᱠᱟᱹᱨ, ᱡᱤᱛᱠᱟᱹᱨᱚᱜ ᱞᱟᱹᱜᱤᱫ ᱠᱷᱟᱱ ᱫᱚ ᱡᱩᱢᱤᱫᱚᱜ ᱦᱩᱭᱩᱜᱼᱟ᱾ ᱱᱚᱣᱟ ᱜᱮ ᱢᱤᱫᱴᱟᱝ ᱫᱤᱥᱟᱹ ᱫᱚᱦᱚ ᱠᱟᱛᱮ ᱛᱮᱦᱮᱧ ᱟᱵᱚ ᱥᱟᱨᱱᱟ ᱫᱷᱚᱨᱚᱢ ᱪᱮᱫ ᱞᱮᱠᱟ ᱛᱮᱵᱚᱱ ᱡᱤᱛᱠᱟᱹᱨᱟ, ᱟᱵᱚᱣᱟᱜ ᱵᱚᱸᱜᱟ ᱵᱩᱨᱩ, ᱟᱹᱨᱤᱪᱟᱹᱞᱤ, ᱞᱟᱹᱭᱼᱞᱟᱠᱪᱟᱨ ᱪᱮᱫ ᱞᱮᱠᱟ ᱛᱮᱵᱚᱱ ᱵᱟᱧᱪᱟᱣᱟ, ᱚᱱᱟ ᱨᱮᱦᱮᱫ ᱵᱟᱧᱪᱟᱣ ᱞᱟᱹᱜᱤᱫ ᱨᱤᱠᱟᱹᱭ ᱢᱟ᱾ ᱚᱱᱟ ᱦᱟᱺᱰᱤ ᱯᱟᱹᱨᱣᱟᱹ ᱟᱵᱚᱣᱟᱜ ᱡᱟᱦᱟᱸᱛᱮ ᱞᱚᱥ ᱦᱩᱭᱩᱜ ᱠᱟᱱᱟ, ᱞᱚᱠᱥᱟᱱ ᱦᱩᱭᱩᱜ ᱠᱟᱱᱟ, ᱚᱱᱟ ᱡᱤᱱᱤᱥ ᱠᱚ ᱵᱟᱧᱪᱟᱣ ᱠᱟᱛᱮ ᱛᱮᱦᱮᱧ ᱟᱵᱚ ᱱᱚᱣᱟ ᱫᱷᱟᱹᱨᱛᱤ ᱨᱮ ᱵᱟᱵᱚ ᱠᱟᱢᱭᱟᱵ ᱫᱟᱲᱮᱭᱟᱜᱼᱟ᱾ ᱫᱮᱞᱟ ᱥᱟᱱᱟᱢ ᱠᱚᱜᱮ ᱡᱩᱢᱤᱫᱚᱜ ᱞᱟᱹᱜᱤᱫ ᱡᱤᱛᱠᱟᱹᱨ, ᱡᱤᱛᱠᱟᱹᱨᱚᱜ ᱞᱟᱹᱜᱤᱫ ᱡᱩᱢᱤᱫᱚᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱥᱮᱸᱜᱮᱞ ᱡᱚᱦᱟᱨ᱾